ᱥᱟᱱᱟᱢ ᱠᱚ ᱡᱚᱦᱟᱨ, ᱤᱧ ᱜᱮ ᱥᱩᱥᱨᱤᱛᱟ ᱢᱩᱨᱢᱩ᱾ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ, ᱛᱮᱦᱮᱧ ᱫᱚ ᱢᱟᱜ ᱢᱚᱬᱮ ᱡᱚᱢ ᱵᱚ ᱪᱟᱞᱟᱜᱼᱟ᱾ 16 ᱛᱟᱹᱨᱤᱠᱷ ᱱᱟᱦᱟᱜ ᱦᱩᱭᱩᱜ ᱠᱟᱱᱟ, ᱛᱮᱦᱮᱧ ᱢᱟ ᱱᱟᱦᱟᱜ ᱰᱤᱥᱮᱢᱵᱚᱨ 16, ᱟᱨ ᱵᱟᱵᱚᱡᱚᱲᱟ ᱟᱹᱛᱩ ᱨᱮ ᱱᱟᱦᱟᱜ ᱵᱚ ᱠᱚ ᱱᱮᱣᱛᱟ ᱟᱠᱟᱫ ᱵᱚᱱᱟ, ᱢᱟᱱᱮ ᱠᱟᱠᱟ ᱛᱮᱠᱚ ᱚᱲᱟᱜ ᱱᱟᱦᱟᱜ, ᱤᱧ ᱵᱟᱵᱟ ᱦᱟᱛᱚᱢ ᱚᱲᱟᱜ ᱱᱟᱦᱟᱜ, ᱠᱟᱠᱟ ᱛᱮᱠᱚ ᱠᱚ ᱱᱮᱣᱛᱟ ᱟᱠᱟᱫ ᱵᱚᱱᱟ, ᱟᱨ ᱫᱟᱫᱟ ᱛᱮᱠᱚ ᱟᱨ ᱟᱭᱳ ᱛᱮᱠᱚ ᱦᱚᱸᱠᱚ ᱪᱟᱞᱟᱜᱼᱟ ᱱᱟᱦᱟᱜ᱾ ᱟᱨ ᱡᱚᱛᱚ ᱦᱚᱲ ᱜᱮ ᱪᱚᱞᱚ ᱛᱚᱵᱮ ᱢᱟᱜ ᱢᱚᱬᱮ ᱡᱚᱢ ᱜᱮᱵᱚ ᱪᱟᱞᱟᱜᱼᱟ᱾ ᱵᱷᱤᱰᱤᱭᱳ ᱨᱮ ᱛᱚᱸᱜᱮ ᱛᱟᱦᱮᱱ ᱯᱮ᱾ ᱱᱚᱛᱮ ᱛᱟᱵᱚ ᱵᱟᱹᱵᱩ ᱦᱚᱸᱭ ᱨᱮᱰᱤ ᱠᱟᱱᱟ, ᱟᱨ ᱵᱟᱹᱵᱩ ᱟᱡ ᱵᱟᱵᱟ ᱦᱚᱸ ᱱᱚᱛᱮ ᱠᱚᱭᱚᱜ ᱧᱚᱜ ᱵᱤᱱ᱾ ᱤᱧ ᱴᱷᱮᱱ ᱜᱷᱚᱱᱴᱟ ᱢᱮᱱᱟᱜᱼᱟ, ᱚᱱᱟ ᱵᱷᱩᱭᱟᱹ᱾ ᱟᱨ ᱢᱟᱥᱮ ᱡᱚᱦᱟᱨ ᱧᱚᱜ ᱟᱠᱚ ᱢᱮ᱾ ᱡᱚᱦᱟᱨ᱾ ᱤᱧ ᱨᱟᱥᱛᱟ ᱨᱮ ᱱᱚᱣᱟ ᱜᱷᱚᱱᱴᱟ ᱧᱟᱢ ᱠᱤᱱ ᱛᱟᱦᱮᱸᱫ᱾ ᱪᱮᱫ ᱜᱷᱚᱲᱤ ᱠᱟᱱᱟ? ᱣᱟᱪ᱾ ᱚ᱾ ᱣᱟᱪ᱾ ᱢᱮ᱾ ᱱᱚᱣᱟ ᱪᱮᱫ ᱞᱟᱹᱭᱟ ᱠᱚ? ᱱᱤᱛᱚᱜ? Smart watch. ᱪᱮᱫ ᱱᱤᱛᱚᱜ? ᱱᱚᱛᱮ ᱨᱮ ᱵᱟᱹᱵᱩᱣᱟᱜ ᱧᱮᱞ ᱯᱮ, ᱛᱤᱨᱮ ᱣᱟᱪ ᱛᱟᱭ, ᱢᱟᱱᱮ ᱜᱷᱩᱰᱤ ᱱᱟᱦᱟᱜ, ᱥᱢᱟᱨᱴ ᱣᱟᱪ᱾ ᱟᱨ ᱱᱚᱣᱟ ᱪᱮᱫ ᱦᱚᱸ ᱯᱷᱳᱱ ᱛᱮ ᱟᱵᱚ ᱠᱷᱟᱱ ᱫᱚ ᱠᱟᱱᱮᱠᱴ ᱜᱚᱱᱱᱟ ᱠᱷᱟᱱ ᱫᱚ ᱦᱩᱭ ᱜᱚᱫᱚᱜᱼᱟ᱾ ᱚ᱾ ᱨᱟᱥᱛᱟ ᱧᱟᱢᱮ, ᱨᱟᱥᱛᱟ᱾ ᱦᱚᱸ, ᱦᱚᱸ, ᱪᱚᱞᱚ᱾ ᱱᱚᱛᱮ ᱨᱮ ᱫᱩᱲᱩᱵ ᱦᱩᱭ ᱟᱠᱟᱱᱟ, ᱵᱟᱹᱦᱩ ᱢᱟ ᱠᱚᱭᱚᱜ ᱵᱤᱱ᱾ ᱟᱨ ᱦᱟᱱᱛᱮ ᱨᱮ ᱟᱭᱳ, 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 ᱠᱚᱭᱚᱜ ᱧᱚᱜ ᱢᱮ ᱱᱚᱛᱮ᱾ ᱦᱮᱞᱳ, ᱟᱨ ᱱᱚᱛᱮ ᱨᱮ ᱦᱮᱞᱳ, ᱦᱮᱞᱳ, ᱦᱮᱞᱳ᱾ ᱥᱩᱱᱤᱞ ᱟᱨ ᱟᱡ ᱛᱮᱧᱟᱝ᱾ ᱞᱮᱴᱚ ᱠᱚᱠᱚ ᱮᱢ ᱠᱟᱫ ᱞᱮᱭᱟ᱾ ᱱᱚᱛᱮ ᱨᱮ ᱫᱟᱹᱭ ᱛᱟᱠᱚ᱾ ᱚᱲᱟᱜ ᱠᱚᱨᱮ ᱠᱚ ᱫᱩᱲᱩᱵ ᱟᱠᱟᱱ ᱛᱟᱵᱚᱱᱟ᱾ ᱱᱚᱛᱮ ᱨᱮ ᱤᱧ ᱟᱭᱳ ᱟᱨ ᱫᱟᱹᱭ ᱛᱤᱠᱤᱱ᱾ ᱮ ᱫᱟᱹᱭ, ᱪᱮᱫ ᱞᱮᱠᱟ ᱨᱟᱵᱟᱝ ᱵᱤᱱ ᱵᱩᱡᱷᱟᱹᱣᱮᱫᱼᱟ ᱥᱮ ᱵᱟᱝ? ᱟᱨ ᱡᱤᱞ ᱡᱚᱢ ᱠᱚ ᱱᱮᱣᱛᱟ ᱟᱠᱟᱫ ᱵᱚᱱ ᱫᱚ ᱫᱟᱫᱟ ᱛᱟᱠᱚ, ᱟᱨ ᱵᱟᱵᱚ ᱦᱤᱡᱩᱜ ᱛᱮᱦᱚᱸ ᱵᱟᱭ ᱜᱟᱱᱚᱜᱼᱟ ᱪᱮ? ᱥᱩᱱᱤᱞ ᱛᱤᱠᱤᱱ᱾ ᱟᱨᱦᱚᱸ ᱱᱚᱛᱮ ᱨᱮ ᱵᱟᱹᱵᱩ ᱟᱡ ᱵᱟᱵᱟ ᱦᱟᱱᱛᱮ ᱨᱮᱦᱚᱸ ᱢᱮᱱᱟᱜ ᱠᱚᱣᱟ ᱛᱟᱵᱚ᱾ ᱱᱚᱛᱮ ᱯᱩᱨᱟᱹ ᱫᱟᱠᱟ ᱠᱚ ᱮᱢ ᱩᱛᱟᱹᱨ ᱟᱠᱟᱫ ᱞᱮᱭᱟ ᱛᱟᱵᱚ᱾ ᱱᱚᱛᱮ ᱦᱤᱨᱟᱹ ᱵᱤᱴᱤ ᱮᱢ ᱟᱠᱟᱫ ᱵᱚᱱᱟᱭ᱾ ᱱᱚᱛᱮ ᱠᱚᱭᱚᱜ ᱧᱚᱜ ᱢᱮ᱾ ᱟᱨ ᱱᱚᱜᱼᱚᱭ ᱦᱚᱯᱚᱱ ᱵᱟᱹᱵᱩ᱾ ᱟᱨ ᱱᱚᱛᱮ ᱨᱮ ᱵᱟᱹᱵᱩ ᱟᱡ ᱵᱟᱵᱟ ᱯᱩᱨᱟᱹ ᱫᱟᱠᱟ ᱠᱚ ᱮᱢ ᱟᱠᱟᱫ ᱞᱮ ᱛᱟᱵᱚ᱾ ᱦᱮᱞᱳ᱾ ᱦᱟᱹᱱᱤ ᱫᱤᱫᱤ, ᱦᱟᱹᱱᱤ ᱫᱤᱫᱤ ᱠᱚᱭᱚᱜ ᱪᱮ᱾ ᱱᱚᱛᱮ ᱩᱛᱩ ᱠᱚᱠᱚ ᱮᱢ ᱟᱹᱜᱩᱣᱟᱞᱮ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ମୁଁ କରିଥିଲି ସାର୍ ଚେଷ୍ଟା। ଆଉ ଥରେ କଲି, ଆଉ ହେଲାନି, ଛାଡ଼ିଦେଲି ଆଉ। ᱦᱳᱭ᱾ କ୍ଲଷ୍ଟର ମିଟିଂ ଅଛି କାଲି। ᱱᱚᱰᱮ ᱵᱟᱹᱵᱩᱣᱟᱜ ᱩᱛᱩ᱾ ହଁ। ଆଜ୍ଞା, ଆଜ୍ଞା। ᱡᱩᱜᱟᱹᱲ ᱫᱚ᱾ ᱫᱮᱥᱤ ᱡᱩᱜᱟᱹᱲ᱾ ᱫᱮᱥᱤ ᱡᱩᱜᱟᱹᱲ᱾ ᱨᱟᱵᱟᱝ ᱫᱤᱱ ᱨᱮᱭᱟᱜ ᱠᱟᱛᱷᱟ, ᱡᱩᱨᱩᱜ ᱟᱠᱟᱱᱟ ᱠᱚ ᱛᱟᱵᱚ᱾ ᱫᱟᱠᱟ ᱠᱚ ᱡᱚᱢ ᱵᱟᱲᱟ ᱠᱟᱛᱮᱱ ᱦᱟᱸᱰᱮ ᱵᱟᱯᱮ ᱪᱟᱞᱟᱜᱼᱟ? ᱠᱮᱴᱮᱡ ᱦᱩᱭᱩᱜᱼᱟ᱾ ᱯᱷᱟᱭᱱᱟᱞᱤ ᱚᱲᱟᱜ ᱠᱚᱫᱚ ᱱᱟᱦᱟᱜ ᱵᱚ ᱥᱮᱴᱮᱨ ᱦᱩᱭᱮᱱᱟ᱾ ᱢᱟᱜ ᱢᱚᱬᱮ ᱡᱚᱢ ᱠᱷᱚᱱ ᱫᱚ ᱵᱟᱵᱚᱡᱚᱲᱟ ᱟᱹᱛᱩ ᱠᱷᱚᱱ ᱫᱚ ᱱᱟᱦᱟᱜ ᱵᱚ ᱨᱩᱣᱟᱹᱲ ᱦᱮᱡ ᱮᱱᱟ᱾ ᱟᱨ ᱨᱟᱵᱟᱝ ᱠᱷᱟᱹᱛᱤᱨ ᱟᱨ ᱮᱱᱮᱡ ᱠᱚ ᱟᱹᱣᱨᱤ ᱠᱚ ᱮᱦᱚᱵᱟ ᱛᱟᱵᱚ᱾ ᱟᱨ ᱟᱵᱚ ᱢᱟ ᱜᱤᱫᱽᱨᱟᱹ ᱢᱮᱥᱟ ᱱᱟᱦᱟᱜ ᱛᱟᱵᱚ ᱪᱮᱫ ᱞᱮᱠᱟ ᱟᱹᱰᱤ ᱡᱳᱨ ᱜᱮ ᱨᱮᱭᱟᱲ ᱠᱟᱱᱟ᱾ ᱟᱨ ᱥᱩᱨ ᱜᱮ ᱠᱷᱟᱹᱛᱤᱨ ᱞᱮ ᱨᱩᱣᱟᱹᱲ ᱦᱮᱡ ᱮᱱᱟ ᱛᱟᱵᱚ, ᱵᱟᱝᱠᱷᱟᱱ ᱱᱟᱦᱟᱜ ᱪᱟᱞᱟᱣ ᱦᱩᱭᱩᱜᱼᱟ ᱧᱤᱫᱟᱹ ᱠᱚ ᱞᱟᱜᱽᱬᱮ ᱮᱱᱮᱡ ᱫᱚ᱾ ᱟᱫᱚ ᱞᱮ ᱢᱮᱱᱟ ᱚᱲᱟᱜ ᱵᱚ ᱨᱩᱣᱟᱹᱲ ᱦᱮᱡ ᱞᱮᱱ ᱜᱮ᱾ ᱟᱨ ᱦᱳᱭ, ᱟᱨ ᱚᱱᱠᱟ ᱢᱟ ᱫᱟᱬᱟ ᱦᱚᱸ ᱵᱟᱞᱮ ᱫᱟᱬᱟ ᱫᱟᱲᱮᱭᱟᱫᱟ, ᱟᱹᱭᱩᱵ ᱟᱹᱭᱩᱵ ᱜᱮᱞᱮ ᱪᱟᱞᱟᱣ ᱞᱮᱱ ᱛᱟᱦᱮᱱ ᱛᱟᱵᱚ᱾ ᱟᱨ ᱠᱩᱞᱦᱤ ᱠᱚ, ᱟᱨ ᱠᱩᱞᱦᱤ ᱠᱚ ᱢᱟᱯᱮ ᱧᱮᱞ ᱟᱠᱟᱫ ᱜᱮᱭᱟ ᱛᱟᱵᱚ, ᱟᱨ ᱵᱷᱤᱲ ᱵᱷᱟᱲ ᱠᱚᱫᱚ ᱥᱚᱠᱛᱚ ᱜᱮ ᱵᱷᱤᱲ ᱵᱷᱟᱲ ᱜᱮᱭᱟ᱾ ᱟᱨ ᱤᱧ ᱜᱮ ᱛᱟᱵᱚ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ ᱱᱟᱦᱟᱜ ᱵᱷᱤᱲ ᱵᱷᱟᱲᱟᱜ ᱠᱚᱫᱚ᱾ ᱯᱮᱲᱟ ᱚᱲᱟᱜ ᱵᱚᱞᱚᱭᱮᱱ ᱠᱷᱟᱱ ᱟᱨ ᱯᱮᱲᱟ ᱠᱚ ᱵᱮᱵᱷᱟᱨ ᱠᱮᱫ ᱞᱮᱭᱟ, ᱢᱟᱱᱮ ᱢᱚᱬᱮ ᱛᱩᱨᱩᱭ ᱚᱲᱟᱜ ᱨᱮ ᱯᱮᱲᱟ ᱞᱮᱱ ᱛᱟᱦᱮᱸᱫ ᱞᱮ᱾ ᱚᱱᱟ ᱯᱮᱲᱟ ᱯᱮᱲᱟ ᱛᱮᱜᱮ ᱛᱚ ᱠᱩᱞᱦᱤ ᱫᱟᱬᱟᱱ ᱢᱟ ᱵᱟᱝ ᱦᱩᱭ ᱫᱟᱲᱮᱭᱟᱫᱼᱟ᱾ ᱟᱨ ᱱᱚᱛᱮ ᱨᱮ ᱵᱟᱹᱵᱩ, ᱪᱮᱫ ᱞᱮᱠᱟᱢ ᱵᱩᱡᱷᱟᱹᱣ ᱠᱮᱜᱼᱟ ᱢᱟᱢᱚ ᱚᱲᱟᱜ ᱪᱟᱞᱟᱣ ᱠᱟᱛᱮᱫ? ᱚ ᱦᱚᱸ᱾ ᱠᱷᱟᱱ ᱫᱚ ᱟᱯᱮ ᱦᱚᱸ ᱪᱟᱞᱟᱜ ᱯᱮ ᱠᱷᱟᱱ ᱫᱚ ᱟᱭᱳ ᱚᱲᱟᱜ, ᱠᱷᱟᱱ ᱫᱚ ᱜᱷᱚᱱᱴᱟ ᱦᱚᱸ ᱪᱮᱸᱫᱟ ᱯᱮ ᱠᱷᱟᱱ ᱫᱚ ᱤᱭᱟᱹ᱾ ᱟᱨ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱜᱼᱟ, ᱮᱱᱠᱷᱟᱱ ᱫᱚ ᱞᱟᱭᱤᱠ, ᱥᱮᱭᱟᱨ ᱟᱨ ᱪᱮᱱᱮᱞ ᱨᱮ ᱡᱩᱫᱤ ᱵᱚ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ ᱟᱹᱞᱤᱧ ᱯᱟᱥᱴᱟ ᱥᱮᱫ ᱠᱷᱚᱱ᱾ ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱵᱟᱭ ᱵᱟᱭ᱾